ᱠᱷᱟᱱ ᱡᱟᱦᱟᱸ ᱞᱮᱠᱟᱱᱟᱜ ᱠᱚ ᱨᱩ ᱤᱫᱤ, ᱚᱱᱠᱟ ᱜᱮ ᱟᱞᱮ ᱵᱮᱪ ᱤᱫᱤᱭᱟᱞᱮ, ᱢᱟᱱᱮ ᱥᱚᱢᱟᱱ ᱜᱮ᱾ ᱢᱟᱱᱮ ᱟᱵᱚ ᱥᱟᱱᱛᱟᱲ ᱥᱟᱶᱛᱟ ᱨᱮᱱᱟᱜ ᱡᱟᱦᱟᱸ ᱨᱩ ᱠᱚ ᱢᱮᱱᱟᱜᱼᱟ, ᱚᱱᱟ ᱫᱚ ᱥᱚᱢᱟᱱ ᱜᱮ ᱛᱟᱵᱚᱱᱟ᱾ ᱱᱟᱥᱮᱱᱟᱜ ᱟᱸᱡᱚᱢ ᱞᱮᱠᱷᱟᱱ ᱜᱮ ᱚᱱᱟ ᱫᱚᱵᱚᱱ ᱤᱭᱟᱹ ᱫᱟᱲᱮᱭᱟᱜᱼᱟ᱾ ᱛᱟᱨ ᱨᱮᱵᱚᱱ ᱥᱟᱵ ᱛᱟᱨ ᱨᱮᱵᱚᱱ ᱥᱟᱵ ᱧᱟᱢ ᱫᱟᱲᱮᱭᱟᱜᱼᱟ᱾ ᱮᱱᱠᱷᱟᱱ ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱫᱚ ᱨᱟᱢᱮᱥᱣᱚᱨ ᱦᱮᱢᱵᱨᱚᱢ᱾ ᱟᱪᱪᱷᱟ, ᱥᱮᱨᱟᱞᱰᱤ ᱜᱮ ᱟᱹᱛᱩ ᱫᱚ? ᱦᱳᱭ, ᱥᱮᱨᱟᱞᱰᱤ ᱜᱮ ᱟᱹᱛᱩ ᱫᱚ᱾ ᱟᱪᱪᱷᱟ ᱜᱚᱢᱠᱮ, ᱟᱹᱵᱤᱱ ᱦᱚᱸ ᱥᱮᱨᱟᱞᱰᱤ? ᱟᱹᱞᱤᱧ ᱦᱚᱸ ᱥᱮᱨᱟᱞᱰᱤ᱾ ᱟᱪᱪᱷᱟ, ᱟᱯᱮ ᱛᱤᱱᱟᱹᱜ ᱜᱟᱱ ᱛᱩᱢᱫᱟᱜ ᱴᱟᱢᱟᱠ ᱯᱮ ᱟᱹᱜᱩ ᱟᱠᱟᱫᱟ? ᱛᱩᱢᱫᱟᱜ ᱴᱟᱢᱟᱠ ᱜᱚᱢᱠᱮ, ᱟᱞᱮ ᱵᱟᱨᱭᱟ ᱴᱟᱢᱟᱠ ᱢᱮᱱᱟᱜᱼᱟ, ᱪᱚᱲᱪᱩᱲᱤ ᱵᱟᱨᱭᱟ ᱢᱮᱱᱟᱜᱼᱟ, ᱜᱷᱚᱱᱴᱟ ᱢᱮᱱᱟᱜᱼᱟ, ᱠᱚᱨᱛᱟᱞ ᱛᱟᱞᱮ ᱢᱮᱱᱟᱜᱼᱟ, ᱟᱨ ᱴᱟᱢᱟᱠ 16ᱴᱤ ᱢᱮᱱᱟᱜᱼᱟ᱾ ᱟᱪᱪᱷᱟ, ᱟᱯᱮᱭᱟᱜ ᱴᱟᱢᱟᱠ ᱫᱚ 16ᱴᱤ ᱢᱮᱱᱟᱜᱼᱟ? 16ᱴᱤ᱾ ᱟᱪᱪᱷᱟ, ᱟᱯᱮ ᱫᱚ ᱱᱚᱣᱟ ᱠᱚᱜᱮ ᱟᱨᱦᱚᱸ ᱪᱮᱫ ᱠᱚᱯᱮ? ᱠᱚᱨᱟᱣ ᱫᱚ ᱱᱚᱣᱟ ᱦᱚᱸᱞᱮ ᱠᱚᱨᱟᱣᱮᱫᱼᱟ, ᱵᱟᱦᱟ ᱨᱮᱱᱟᱜ ᱢᱮᱱᱟᱜ ᱛᱟᱞᱮᱭᱟ᱾ ᱵᱟᱦᱟ ᱨᱮᱱᱟᱜ ᱢᱮᱱᱟᱜᱼᱟ᱾ ᱟᱨ ᱤᱭᱟᱹ, ᱱᱚᱝᱠᱟ ᱜᱮ ᱵᱟᱦᱟ ᱠᱚ, ᱯᱟᱛᱟ ᱠᱚ, ᱱᱚᱝᱠᱟ? ᱦᱚᱸ, ᱱᱚᱝᱠᱟ ᱜᱮ᱾ ᱦᱚᱸ, ᱜᱮ ᱪᱟᱞᱟᱜᱼᱟ᱾ ᱦᱚᱸ᱾ ᱵᱟᱦᱟ, ᱯᱟᱛᱟ, ᱵᱟᱯᱞᱟ ᱡᱚᱛᱚ ᱨᱮᱞᱮ ᱪᱟᱞᱟᱜᱼᱟ᱾ ᱟᱪᱪᱷᱟ, ᱵᱟᱯᱞᱟ ᱨᱮᱦᱚᱸ ᱡᱩᱫᱤ ᱠᱚ ᱱᱮᱣᱛᱟ ᱠᱟᱜ ᱪᱟᱞᱟᱜᱼᱟ᱾ ᱮᱱᱠᱷᱟᱱ ᱡᱮᱢᱚᱱ ᱛᱩᱢᱫᱟᱜ ᱴᱟᱢᱟᱠ ᱦᱚᱸ, ᱦᱚᱸ, ᱥᱮᱴᱮᱨᱚᱜᱼᱟ᱾ ᱡᱩᱫᱤ ᱠᱚ ᱱᱮᱣᱛᱟ ᱯᱮᱭᱟ, ᱮᱱᱠᱷᱟᱱ ᱚᱸᱰᱮ ᱯᱮ ᱪᱟᱞᱟᱜᱼᱟ᱾ ᱪᱟᱞᱟᱜᱼᱟ᱾ ᱦᱚᱸ, ᱨᱩ ᱟᱠᱚ᱾ ᱵᱟᱯᱞᱟ ᱨᱮᱱᱟᱜ ᱮᱦᱚᱵ ᱠᱷᱚᱱ ᱦᱚᱸ, ᱢᱩᱪᱟᱹᱫ ᱦᱟᱹᱵᱤᱡ᱾ ᱟᱪᱪᱷᱟ, ᱟᱹᱰᱤ ᱟᱹᱰᱤ ᱥᱟᱨᱦᱟᱣ᱾ ᱦᱚᱸ, ᱟᱹᱰᱤ ᱟᱹᱰᱤ᱾ ᱮᱱᱠᱷᱟᱱ ᱱᱩᱠᱩ ᱜᱚᱢᱠᱮ ᱠᱚᱵᱚᱱ ᱧᱮᱞᱮᱫ ᱠᱚᱣᱟ, ᱥᱮᱨᱟᱞᱰᱤ ᱨᱮᱱ, ᱰᱩᱢᱩᱨᱤᱭᱟᱹ ᱯᱨᱚᱠᱷᱚᱸᱰ ᱨᱮᱱ ᱠᱟᱱᱟ ᱠᱚ᱾ ᱮᱱᱠᱷᱟᱱ ᱱᱩᱠᱩ ᱫᱚ ᱱᱤᱛᱚᱜ ᱢᱟ ᱵᱟᱹᱭ ᱵᱟᱹᱭ ᱟᱹᱛᱩ ᱫᱤᱥᱚᱢ ᱨᱮ ᱴᱟᱢᱟᱠ ᱛᱩᱢᱫᱟᱜ ᱪᱟᱵᱟᱜ ᱠᱟᱱᱟ, ᱨᱩᱨᱩ ᱦᱚᱲ ᱠᱚ ᱠᱚᱢ ᱜᱮᱭᱟ᱾ ᱮᱱᱠᱷᱟᱱ ᱨᱩᱨᱩ ᱦᱚᱲ ᱠᱚ ᱠᱚᱢ ᱜᱮ ᱠᱷᱟᱱ, ᱮᱱᱠᱷᱟᱱ ᱦᱟᱱᱟ ᱰᱤᱡᱮ ᱠᱚ ᱮᱢᱟᱱ ᱠᱚᱠᱚ ᱪᱟᱹᱞᱩᱭᱮᱫ ᱛᱟᱵᱚᱱᱟ᱾ ᱮᱱᱠᱷᱟᱱ ᱰᱤᱡᱮ ᱵᱟᱝ ᱪᱟᱹᱞᱩ ᱠᱟᱛᱮ ᱱᱚᱣᱟ ᱠᱚᱜᱮ ᱵᱚᱱ ᱠᱚᱨᱟᱣ ᱞᱮᱠᱷᱟᱱ, ᱱᱚᱣᱟ ᱵᱚᱱ ᱨᱩ ᱞᱮᱠᱷᱟᱱ ᱵᱟᱯᱞᱟ ᱵᱤᱦᱟᱹ ᱠᱚᱨᱮ ᱥᱚᱢᱟᱡᱽ ᱵᱚᱱ ᱵᱟᱧᱪᱟᱣ ᱫᱟᱲᱮᱭᱟᱜᱼᱟ᱾ ᱟᱵᱚᱣᱟᱜ ᱥᱚᱢᱟᱡᱽ ᱵᱚᱱ ᱵᱟᱧᱪᱟᱣ ᱫᱟᱲᱮᱭᱟᱜᱼᱟ᱾ ᱟᱹᱰᱤ ᱥᱟᱨᱦᱟᱣ᱾ ᱦᱟᱯᱮ ᱟᱨᱦᱚᱸ ᱠᱟᱹᱴᱤᱡ ᱚᱱᱛᱮ ᱵᱚᱱ ᱠᱩᱞᱤ ᱧᱚᱜ ᱠᱚᱣᱟ᱾ ᱟᱪᱪᱷᱟ, ᱟᱯᱮ ᱫᱚ ᱡᱚᱛᱚ ᱥᱮᱨᱟᱞᱰᱤ ᱨᱮᱱ ᱜᱮ? ᱟᱪᱪᱷᱟ, ᱡᱚᱛᱚ ᱟᱯᱮ ᱥᱮᱨᱟᱞᱰᱤ? ᱟᱪᱪᱷᱟ᱾ ᱱᱚᱣᱟ ᱟᱯᱮ ᱛᱤᱱᱟᱹᱜ ᱴᱟᱢᱟᱠ ᱯᱮ ᱟᱹᱜᱩ ᱟᱠᱟᱫᱟ? 16ᱴᱤ ᱯᱮ ᱟᱹᱜᱩ ᱟᱠᱟᱫᱟ᱾ ᱟᱪᱪᱷᱟ, ᱟᱹᱰᱤ ᱟᱹᱰᱤ ᱥᱟᱨᱦᱟᱣ᱾ ᱱᱚᱝᱠᱟ ᱜᱮ ᱪᱷᱩᱴᱟᱹᱣ ᱠᱚᱜ ᱯᱮ, ᱟᱵᱚᱣᱟᱜ ᱥᱮᱨᱣᱟ ᱵᱟᱧᱪᱟᱣ ᱛᱟᱵᱚᱱ ᱯᱮ ᱱᱚᱝᱠᱟ ᱜᱮ᱾ ᱟᱪᱪᱷᱟ, ᱦᱳᱭ, ᱟᱹᱰᱤ ᱨᱟᱹᱥᱠᱟᱹ ᱜᱮᱯᱮ ᱧᱮᱞᱚᱜ ᱠᱟᱱᱟ᱾ ᱧᱩᱛᱩᱢ? ᱟᱹᱵᱤᱱᱟᱜ ᱧᱩᱛᱩᱢ ᱪᱮᱫ ᱛᱟᱦᱞᱮ? ᱟᱹᱞᱤᱧᱟᱜ ᱦᱤᱠᱤᱢ ᱢᱟᱨᱰᱤ᱾ ᱟᱪᱪᱷᱟ, ᱦᱤᱠᱤᱢ ᱢᱟᱨᱰᱤ᱾ ᱦᱳᱭ᱾ ᱚᱸᱰᱮ ᱥᱮᱨᱟᱞᱰᱤ ᱜᱮ ᱟᱹᱛᱩ ᱫᱚ? ᱥᱮᱨᱟᱞᱰᱤ ᱜᱮ᱾ ᱟᱯᱮ ᱡᱚᱛᱚ, ᱟᱹᱵᱤᱱᱟᱜ ᱧᱩᱛᱩᱢ ᱫᱚ? ᱟᱹᱞᱤᱧ ᱫᱚ ᱵᱤᱥᱱᱟᱛᱷ ᱦᱮᱢᱵᱨᱚᱢ᱾ ᱵᱤᱥᱱᱟᱛᱷ ᱦᱮᱢᱵᱨᱚᱢ᱾ ᱟᱹᱞᱤᱧ ᱫᱚ ᱥᱮᱨᱟᱞᱰᱤ ᱠᱷᱚᱱ ᱮᱱᱛᱮ ᱱᱟᱥᱮᱱᱟᱜ ᱪᱷᱳᱴᱟ ᱯᱟᱛᱞᱟ᱾ ᱪᱷᱳᱴᱟ ᱯᱟᱛᱞᱟ᱾ ᱮᱱᱠᱷᱟᱱ ᱱᱚᱰᱮ ᱢᱟᱱᱮ ᱡᱩᱢᱤᱫ ᱛᱮᱯᱮ ᱱᱚᱣᱟ ᱠᱚᱫᱚ ᱯᱮ ᱠᱚᱨᱟᱣᱟ? ᱡᱩᱢᱤᱫ ᱛᱟᱞᱮ᱾ ᱟᱪᱪᱷᱟ, ᱛᱤᱱᱟᱹᱜ ᱜᱟᱱ ᱟᱹᱛᱩ ᱢᱤᱞᱟᱹᱣ ᱠᱟᱛᱮ ᱱᱚᱣᱟ ᱫᱚᱯᱮ? ᱵᱟᱨᱭᱟ ᱯᱮᱭᱟ ᱜᱟᱱ ᱟᱹᱛᱩ ᱢᱤᱞᱟᱹᱣ ᱠᱟᱛᱮ ᱞᱮ᱾ ᱯᱮᱭᱟ ᱜᱟᱱ ᱟᱹᱛᱩ ᱢᱤᱞᱟᱹᱣ ᱠᱟᱛᱮ ᱱᱚᱣᱟ ᱫᱚᱯᱮ ᱯᱨᱮᱠᱴᱤᱥᱟ ᱥᱮ ᱚᱠᱟ ᱞᱮᱠᱟ? ᱯᱨᱮᱠᱴᱤᱥ ᱪᱟᱞᱟᱜ ᱠᱟᱱ ᱜᱮᱭᱟ, ᱟᱨ ᱡᱟᱦᱟᱸ ᱠᱚᱨᱮ ᱯᱨᱳᱜᱨᱟᱢ ᱦᱩᱭᱩᱜᱼᱟ, ᱚᱱᱟ ᱠᱚᱨᱮ ᱞᱮ ᱪᱟᱞᱟᱜ ᱠᱟᱱ ᱜᱮᱭᱟ᱾ ᱟᱪᱪᱷᱟ, ᱱᱤᱛᱚᱜ ᱱᱟᱦᱟᱜ ᱟᱵᱚᱭᱤᱡ ᱢᱩᱠᱷᱭᱚᱢᱚᱱᱛᱨᱤ, ᱥᱤᱮᱢ ᱜᱚᱢᱠᱮ ᱦᱤᱡᱩᱜᱼᱟ, ᱩᱱᱤ ᱟᱛᱟᱝ ᱫᱟᱨᱟᱢ ᱞᱟᱹᱜᱤᱫ ᱱᱚᱣᱟ ᱥᱟᱯᱲᱟᱣ ᱚᱱᱟ ᱨᱮ ᱟᱯᱮ ᱠᱚ ᱫᱮ ᱫᱮᱞᱟ ᱟᱠᱟᱫ ᱯᱮᱭᱟ, ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱦᱳᱭ, ᱟᱞᱮ ᱥᱮᱫ ᱠᱷᱚᱱ ᱟᱹᱰᱤ ᱟᱹᱰᱤ ᱥᱟᱨᱦᱟᱣ ᱞᱮ ᱪᱟᱞᱮᱜᱼᱟ᱾ ᱦᱮᱸ, ᱴᱷᱤᱠ ᱜᱮᱭᱟ᱾ ᱟᱫᱚ ᱛᱤᱨᱞᱟᱹ ᱯᱟᱦᱴᱟ ᱠᱷᱚᱱ, ᱦᱮᱸ? ᱟᱹᱞᱤᱧᱟᱜ ᱧᱩᱛᱩᱢ ᱫᱚ ᱫᱷᱚᱱᱚᱱᱡᱚᱭ ᱥᱚᱨᱮᱱ᱾ ᱪᱮᱱᱮᱞ? ᱦᱚᱸ᱾ ᱟᱹᱞᱤᱧᱟᱜ ᱫᱚ ᱜᱚᱱᱮᱥ ᱢᱟᱨᱰᱤ᱾ ᱟᱪᱪᱷᱟ, ᱜᱚᱱᱮᱥ ᱢᱟᱨᱰᱤ᱾ ᱟᱨ ᱟᱹᱛᱩ ᱫᱚ ᱠᱟᱱᱴᱟᱥᱚᱞᱟ᱾ ᱦᱮᱸ? ᱟᱹᱛᱩ ᱫᱚ ᱠᱟᱱᱴᱟᱥᱚᱞᱟ᱾ ᱠᱟᱱᱴᱟᱥᱚᱞᱟ᱾ ᱟᱪᱪᱷᱟ, ᱠᱟᱱᱴᱟᱥᱚᱞᱟ᱾ ᱩᱱᱠᱩ ᱥᱟᱞᱟᱜ ᱫᱚ ᱟᱯᱮ ᱫᱚ ᱵᱟᱯᱮ ᱢᱤᱫᱟ? ᱟᱞᱮ ᱢᱤᱫ ᱜᱮ᱾ ᱢᱤᱫ ᱜᱮ ᱟᱯᱮ, ᱢᱤᱫ ᱛᱮᱜᱮ ᱟᱯᱮ? 16ᱴᱤ ᱴᱟᱢᱟᱠ ᱢᱮᱱᱟᱜᱼᱟ, ᱚᱱᱟ ᱨᱮ ᱢᱮᱱᱟᱜ ᱯᱮᱭᱟ ᱟᱯᱮ? ᱟᱪᱪᱷᱟ᱾ ᱢᱤᱫᱴᱟᱝ ᱜᱮ ᱟᱠᱷᱲᱟ ᱫᱚ᱾ ᱴᱷᱤᱠ ᱜᱮᱭᱟ, ᱟᱨᱦᱚᱸ ᱱᱩᱠᱩ ᱛᱤᱨᱞᱟᱹ ᱠᱚ ᱠᱟᱹᱴᱤᱡ ᱵᱚᱱ ᱠᱩᱞᱤ ᱧᱚᱜ ᱠᱚᱣᱟ, ᱱᱩᱠᱩ ᱚᱠᱟ ᱠᱷᱚᱱ ᱠᱚ ᱦᱮᱡ ᱟᱠᱟᱱᱟ? ᱟᱭᱳ, ᱟᱯᱮ ᱚᱠᱟ ᱠᱷᱚᱱ ᱯᱮ ᱦᱮᱡ ᱟᱠᱟᱱᱟ ᱟᱯᱮ ᱫᱚ? ᱟᱞᱮ ᱫᱟᱢᱯᱟᱲᱟ ᱟᱥᱱᱟ ᱠᱷᱚᱱ ᱞᱮ ᱦᱮᱡ ᱟᱠᱟᱱᱟ᱾ ᱦᱮᱸ? ᱫᱟᱢᱯᱟᱲᱟ ᱟᱥᱱᱟ ᱠᱷᱚᱱ ᱞᱮ ᱦᱮᱡ ᱟᱠᱟᱱᱟ᱾ ᱫᱟᱢᱯᱟᱲᱟ ᱟᱥᱱᱟ᱾ ᱮᱱᱠᱷᱟᱱ ᱟᱹᱰᱤ ᱨᱟᱹᱥᱠᱟᱹ ᱜᱮᱯᱮ ᱧᱮᱞᱚᱜ ᱠᱟᱱᱟ᱾ ᱱᱚᱜᱼᱚᱭ ᱵᱚᱱ ᱧᱮᱞᱮᱫ ᱠᱚᱣᱟ, ᱫᱟᱢᱯᱟᱲᱟ ᱟᱥᱱᱟ ᱠᱷᱚᱱ ᱠᱚ ᱦᱮᱡ ᱟᱠᱟᱱᱟ᱾ ᱟᱯᱮ ᱥᱟᱱᱟᱢ ᱠᱚᱜᱮ ᱟᱥᱱᱟ ᱠᱷᱚᱱ ᱜᱮ? ᱦᱳᱭ, ᱟᱞᱮ ᱫᱚ ᱥᱟᱱᱟᱢ ᱠᱷᱟᱹᱞᱤ ᱟᱥᱱᱟ ᱨᱮᱱ ᱜᱮᱞᱮ ᱦᱮᱡ ᱟᱠᱟᱱᱟ᱾ ᱱᱚᱜᱼᱚᱭ ᱡᱮ ᱡᱟᱦᱟᱸ ᱠᱚ ᱧᱮᱞᱚᱜ ᱠᱟᱱᱟ, ᱯᱩᱨᱟᱹ ᱟᱥᱱᱟ? ᱦᱳᱭ, ᱯᱩᱨᱟᱹ ᱟᱥᱱᱟ ᱜᱮ, ᱟᱥᱱᱟ ᱜᱮ᱾ ᱟᱪᱪᱷᱟ, ᱟᱞᱮ ᱫᱚ ᱟᱥᱱᱟ ᱫᱚ ᱟᱹᱰᱤ ᱢᱟᱨᱟᱝ ᱟᱹᱛᱩ ᱠᱟᱱᱟ ᱥᱮ ᱚᱠᱟ ᱞᱮᱠᱟ? ᱢᱟᱨᱟᱝ ᱜᱮᱭᱟ, ᱢᱟᱨᱟᱝ ᱜᱮᱭᱟ᱾ ᱟᱪᱪᱷᱟ, ᱟᱨ ᱵᱟᱵᱟ ᱠᱚᱦᱚᱸ ᱠᱚ ᱦᱮᱡ ᱟᱠᱟᱱᱟ? ᱵᱟᱵᱟ ᱠᱚ ᱠᱚ ᱦᱮᱡ ᱟᱠᱟᱱᱟ, ᱟᱭᱳ ᱠᱚ, ᱫᱟᱹᱭ ᱠᱚ, ᱡᱚᱛᱚ ᱜᱮᱠᱚ ᱦᱮᱡ ᱟᱠᱟᱱᱟ᱾ ᱟᱪᱪᱷᱟ, ᱱᱚᱛᱮ ᱵᱟᱵᱟ ᱠᱚ ᱠᱚ ᱦᱮᱡ ᱟᱠᱟᱱᱟ, ᱱᱚᱜᱼᱚ ᱱᱚᱛᱮ ᱵᱟᱝ? ᱱᱚᱜᱼᱚ ᱱᱚᱛᱮ ᱵᱚᱱ ᱧᱮᱞᱮᱫ ᱠᱚᱣᱟ, ᱱᱩᱠᱩ ᱵᱟᱵᱟ ᱦᱚᱲ ᱢᱮᱱᱟᱜ ᱟᱠᱟᱫ ᱠᱚᱣᱟ᱾ ᱟᱨ ᱱᱚᱜᱼᱚᱭ ᱟᱵᱚᱭᱤᱡ ᱢᱩᱠᱷᱭᱚᱢᱚᱱᱛᱨᱤ ᱟᱛᱟᱝ ᱫᱟᱨᱟᱢ ᱞᱟᱹᱜᱤᱫ ᱱᱩᱠᱩ ᱫᱚᱠᱚ ᱥᱚᱦᱚᱨ ᱥᱮᱴᱮᱨ ᱟᱠᱟᱱᱟ᱾ ᱱᱩᱠᱩ ᱠᱚ ᱱᱮᱣᱛᱟ ᱟᱠᱟᱱᱟ ᱠᱚ, ᱵᱟᱨᱛᱮ ᱟᱠᱟᱱᱟ ᱠᱚ᱾ ᱱᱩᱠᱩ ᱫᱚ ᱟᱥᱱᱟ ᱫᱟᱢᱯᱟᱲᱟ ᱨᱮᱱ ᱠᱟᱱᱟ ᱠᱚ, ᱧᱮᱞᱮᱫ ᱠᱚᱜᱮᱭᱟ ᱵᱚᱱ᱾ ᱟᱹᱰᱤ ᱟᱹᱰᱤ ᱥᱟᱨᱦᱟᱣ ᱢᱟᱱᱚᱛᱟᱱ ᱜᱚᱢᱠᱮ ᱠᱚ᱾ ᱟᱨ ᱱᱩᱭ ᱟᱭᱳ ᱦᱚᱲ ᱵᱚᱱ ᱧᱮᱞᱮ ᱠᱟᱱ ᱜᱮᱭᱟ, ᱱᱩᱭ ᱦᱚᱸ ᱨᱟᱹᱥᱠᱟᱹ ᱪᱷᱤᱞᱠᱟᱹᱣ ᱟᱠᱟᱫᱮᱭᱟ᱾ ᱟᱨ ᱱᱩᱭ ᱦᱚᱸ ᱦᱮᱡ ᱟᱠᱟᱱᱟ, ᱨᱟᱹᱥᱠᱟᱹ ᱡᱟᱞᱟᱛᱮ ᱱᱩᱭ ᱦᱚᱸ ᱦᱮᱡ ᱟᱠᱟᱱ ᱜᱮᱭᱟ᱾ ᱦᱳᱭ, ᱟᱫᱚ ᱡᱷᱟᱹᱱᱴᱤ ᱠᱚᱫᱚ ᱩᱛᱩᱲ ᱟᱠᱟᱱᱟ, ᱱᱚᱜᱼᱚᱭ ᱵᱚᱱ ᱧᱮᱞᱮᱫ ᱜᱮᱭᱟ, ᱡᱟᱹᱲᱤ ᱠᱚᱦᱚᱸ ᱫᱤᱯᱤᱞ ᱟᱠᱟᱫ ᱜᱮᱭᱟ, ᱮᱱᱦᱚᱸ ᱨᱟᱹᱥᱠᱟᱹ ᱛᱮᱜᱮ, ᱨᱟᱹᱥᱠᱟᱹ ᱢᱟ ᱥᱟᱨᱥᱟᱣ ᱠᱟᱱ ᱜᱮᱭᱟ᱾ ᱦᱚᱲᱢᱚ ᱜᱮᱥᱮ ᱟᱹᱫᱷᱩᱲ ᱟᱠᱟᱱᱟ, ᱢᱮᱱᱠᱷᱟᱱ ᱢᱚᱱᱮ ᱫᱚ ᱵᱟᱭ ᱟᱹᱫᱷᱩᱲ ᱟᱠᱟᱱᱟ, ᱦᱮᱸ ᱥᱮ? ᱟᱫᱚ ᱢᱚᱱᱮ ᱫᱚ ᱵᱟᱭ ᱟᱹᱫᱷᱩᱲ ᱟᱠᱟᱱᱟ᱾ ᱦᱮᱸ, ᱱᱩᱭ ᱵᱟᱵᱟ ᱦᱚᱲ ᱠᱟᱹᱴᱤᱡ ᱵᱚᱱ ᱠᱩᱞᱤ ᱧᱚᱜᱮᱭᱟ᱾ ᱟᱪᱪᱷᱟ, ᱡᱚᱦᱟᱨ ᱜᱚᱢᱠᱮ᱾ ᱦᱳᱭ᱾ ᱟᱹᱵᱤᱱᱟᱜ ᱧᱩᱛᱩᱢ ᱫᱚ? ᱢᱚᱝᱜᱚᱞ ᱴᱩᱰᱩ᱾ ᱢᱚᱝᱜᱚᱞ ᱴᱩᱰᱩ᱾ ᱦᱳᱭ᱾ ᱟᱹᱛᱩ ᱫᱚ? ᱟᱥᱱᱟ᱾ ᱟᱪᱪᱷᱟ, ᱟᱯᱮ ᱡᱚᱛᱚ ᱟᱥᱱᱟ ᱜᱮ ᱵᱟᱝ? ᱦᱮᱸ, ᱡᱚᱛᱚ, ᱡᱚᱛᱚ᱾ ᱠᱩᱲᱤ ᱠᱚ ᱡᱚᱛᱚ ᱟᱥᱱᱟ᱾ ᱱᱚᱛᱮ ᱡᱟᱦᱟᱸ ᱢᱮᱱᱟᱜ ᱯᱮᱭᱟ, ᱡᱚᱛᱚ ᱟᱥᱱᱟ ᱨᱮᱱ᱾ ᱟᱥᱱᱟ ᱨᱮᱱ᱾ ᱟᱪᱪᱷᱟ, ᱟᱹᱰᱤ ᱟᱹᱰᱤ ᱥᱟᱨᱦᱟᱣ᱾ ᱮᱱᱠᱷᱟᱱ ᱱᱚᱝᱠᱟ ᱜᱮ ᱟᱵᱚᱣᱟᱜ ᱥᱮᱨᱣᱟ ᱵᱟᱧᱪᱟᱣ ᱠᱟᱜ ᱛᱟᱵᱚᱱ ᱯᱮ᱾ ᱟᱨ ᱱᱚᱣᱟ ᱫᱚ ᱟᱯᱮ ᱢᱤᱫᱴᱟᱝ ᱟᱹᱛᱩ ᱨᱮᱱᱟᱜ ᱴᱟᱢᱟᱠ ᱜᱮ? ᱦᱳᱭ᱾ ᱦᱳᱭ᱾ ᱟᱫᱚ ᱱᱚᱣᱟ ᱫᱚ ᱚᱠᱚᱭ ᱡᱚᱜᱟᱲᱟᱫ ᱯᱮᱭᱟ? ᱱᱚᱣᱟ ᱫᱚ ᱟᱞᱮ ᱥᱩᱨ ᱨᱤᱱᱤᱡ ᱢᱟᱥᱴᱟᱨ᱾ ᱦᱮᱸ? ᱵᱮᱝᱜᱚᱞ ᱨᱤᱱᱤᱡ ᱵᱷᱩᱡᱚᱝ ᱢᱟᱥᱴᱟᱨ᱾ ᱢᱟᱥᱴᱟᱨ? ᱦᱳᱭ᱾ ᱵᱷᱩᱡᱚᱝ ᱢᱟᱥᱴᱟᱨ? ᱦᱳᱭ᱾ ᱩᱱᱤ ᱫᱚ ᱢᱟᱥᱴᱟᱨ ᱜᱮ ᱥᱮ ᱨᱤᱴᱟᱭᱟᱨ ᱟᱠᱟᱱᱟ? ᱵᱟᱝ, ᱢᱟᱥᱴᱟᱨ ᱠᱟᱱ ᱜᱮᱭᱟᱭ᱾ ᱟᱪᱪᱷᱟ᱾ ᱩᱱᱤ ᱢᱟᱥᱴᱟᱨ ᱜᱚᱢᱠᱮ ᱦᱚᱸ ᱱᱚᱜᱼᱚ ᱱᱚᱝᱠᱟ ᱟᱵᱚᱨᱮᱱ ᱢᱟᱥᱴᱟᱨ ᱠᱚᱠᱚ ᱡᱩᱫᱤ ᱜᱚᱲᱚ ᱠᱚ ᱮᱢᱚᱜᱼᱟ, ᱟᱵᱚᱣᱟᱜ ᱥᱟᱶᱛᱟ ᱞᱟᱹᱜᱤᱫ, ᱟᱵᱚᱣᱟᱜ ᱥᱚᱢᱟᱡᱽ ᱞᱟᱹᱜᱤᱫ, ᱟᱵᱚᱣᱟᱜ ᱥᱮᱪᱮᱫ ᱞᱟᱹᱜᱤᱫ ᱦᱚᱸ ᱡᱩᱫᱤ ᱜᱚᱲᱚ ᱠᱚ ᱮᱢᱚᱜᱼᱟ, ᱮᱱᱠᱷᱟᱱ ᱩᱱᱠᱩ ᱫᱚ ᱟᱹᱰᱤ ᱜᱮᱵᱚᱱ ᱥᱟᱨᱦᱟᱣ ᱠᱚᱣᱟ, ᱩᱱᱠᱩ ᱵᱚᱱ ᱟᱛᱟᱝ ᱫᱟᱨᱟᱢ ᱠᱚᱣᱟ᱾ ᱥᱚᱢᱟᱡᱽ ᱞᱟᱹᱜᱤᱫ ᱱᱚᱝᱠᱟ ᱠᱚ ᱠᱟᱹᱢᱤ ᱠᱷᱟᱱ ᱟᱵᱚᱨᱮᱱ ᱢᱟᱪᱮᱫ ᱠᱚ, ᱟᱵᱚᱨᱮᱱ ᱢᱟᱥᱴᱟᱨ ᱠᱚ, ᱟᱵᱚᱨᱮᱱ ᱪᱟᱹᱠᱨᱤ ᱡᱤᱵᱤ ᱠᱚ, ᱩᱱᱠᱩ ᱟᱹᱰᱤ ᱵᱚᱱ ᱥᱟᱨᱦᱟᱣ ᱠᱚᱣᱟ, ᱦᱮᱸ ᱪᱮ? ᱮᱱᱠᱷᱟᱱ ᱱᱚᱝᱠᱟ ᱜᱮ ᱪᱷᱩᱴᱟᱹᱣ ᱠᱚᱜ ᱯᱮ᱾ ᱢᱟ ᱮᱱᱠᱷᱟᱱ ᱱᱚᱣᱟ ᱯᱟᱲᱟ ᱨᱮᱵᱚᱱ ᱦᱮᱡ ᱟᱠᱟᱱ ᱥᱟᱱᱟᱢ ᱠᱚᱜᱮ ᱢᱩᱠᱷᱭᱟᱹ ᱢᱚᱱᱛᱨᱤ ᱵᱚᱱ ᱟᱛᱟᱝ ᱫᱟᱨᱟᱢᱮᱭᱟ᱾ ᱟᱫᱚ ᱱᱚᱣᱟ ᱪᱚᱲᱪᱩᱲᱤ ᱵᱚᱱ ᱧᱮᱞᱮᱜᱼᱟ, ᱨᱮᱜᱽᱲᱟ ᱵᱚᱱ ᱧᱮᱞᱮᱜᱼᱟ, ᱱᱩᱠᱤᱱ ᱦᱚᱸ ᱨᱩᱥᱤᱠᱟ ᱠᱟᱱ ᱜᱮᱭᱟ ᱠᱤᱱ᱾ ᱟᱨ ᱡᱷᱟᱹᱭ ᱠᱚᱨᱛᱟᱞ ᱡᱚᱛᱚᱣᱟᱜ ᱜᱮ ᱢᱮᱱᱟᱜᱼᱟ᱾ ᱟᱨ ᱴᱷᱤᱠ ᱜᱮᱭᱟ, ᱱᱚᱝᱠᱟ ᱜᱮ ᱟᱯᱮ ᱪᱷᱩᱴᱟᱹᱣ ᱠᱚᱜ ᱛᱟᱵᱚᱱ ᱯᱮ, ᱟᱵᱚᱣᱟᱜ ᱥᱮᱨᱣᱟ ᱵᱟᱧᱪᱟᱣ ᱯᱮ᱾ ᱟᱨ ᱜᱤᱫᱽᱨᱟᱹ ᱠᱚ ᱡᱟᱦᱟᱸ ᱢᱮᱱᱟᱜ ᱟᱠᱟᱫ ᱠᱚᱣᱟ, ᱩᱱᱠᱩ ᱦᱚᱸ ᱚᱞ ᱯᱟᱲᱦᱟᱣ ᱫᱚ ᱵᱟᱲᱟᱭᱟ, ᱚᱞ ᱯᱟᱲᱦᱟᱣ ᱦᱚᱪᱚ ᱠᱚ᱾ ᱵᱟᱲᱟᱭ ᱦᱚᱪᱚ ᱠᱚᱜᱮᱭᱟ, ᱟᱨ ᱱᱚᱣᱟ ᱠᱟᱹᱴᱤᱡ ᱠᱟᱹᱴᱤᱡ ᱫᱚ ᱟᱵᱚᱣᱟᱜ ᱥᱟᱶᱛᱟ ᱦᱳᱭ, ᱱᱚᱣᱟ ᱵᱚᱱ ᱵᱟᱧᱪᱟᱣ ᱞᱮᱱᱟ, ᱟᱵᱚᱣᱟᱜ ᱥᱟᱶᱛᱟ ᱵᱟᱧᱪᱟᱣᱟ᱾ ᱟᱨ ᱜᱤᱫᱽᱨᱟᱹ ᱦᱚᱸ ᱱᱚᱣᱟ ᱠᱚᱵᱚᱱ ᱪᱮᱫ ᱟᱠᱚ ᱢᱟ᱾ ᱪᱮᱫ ᱟᱠᱚ ᱜᱮᱭᱟ᱾ ᱦᱮᱸ᱾ ᱪᱮᱫ ᱟᱠᱚ ᱜᱮᱭᱟ᱾ ᱱᱚᱣᱟ ᱠᱚᱵᱚᱱ ᱪᱮᱫ ᱟᱠᱚ ᱢᱟ᱾ ᱱᱚᱜᱼᱚᱭ ᱠᱚ ᱪᱷᱩᱴᱟᱹᱣ ᱟᱠᱟᱱ ᱜᱮᱭᱟ, ᱱᱩᱠᱩ ᱵᱟᱹᱵᱩ ᱠᱚᱲᱟ ᱠᱚᱦᱚᱸ ᱪᱮᱫᱚᱜᱚᱜ ᱞᱟᱜᱟᱫ ᱜᱮ᱾ ᱱᱚᱣᱟ ᱥᱟᱶᱛᱟ ᱨᱮᱱᱟᱜ ᱢᱮᱱᱮᱫᱼᱟ ᱠᱚ, ᱡᱤᱣᱤᱫ ᱵᱚᱱ ᱫᱚᱦᱚᱭ ᱜᱮᱭᱟ᱾ ᱟᱨ ᱱᱚᱛᱮ ᱚᱞ ᱯᱟᱲᱦᱟᱣ ᱵᱚᱱ ᱪᱮᱫ ᱜᱮᱭᱟ᱾ ᱴᱷᱤᱠ ᱜᱮᱭᱟ᱾ ᱜᱤᱫᱽᱨᱟᱹ ᱠᱚᱫᱚ ᱮᱠᱫᱚᱢ ᱚᱞ ᱯᱟᱲᱦᱟᱣ ᱫᱚ ᱪᱮᱫ ᱦᱚᱪᱚ ᱠᱚ᱾ ᱵᱟᱝᱟ, ᱪᱮᱫ ᱜᱮ, ᱦᱳᱭ᱾ ᱚᱞ ᱯᱟᱲᱦᱟᱣ ᱦᱚᱸ᱾ ᱟᱫᱚ ᱟᱞᱮ ᱫᱚ ᱱᱩᱠᱩ ᱡᱚᱛᱚ ᱟᱞᱮ ᱫᱟᱢᱯᱟᱲᱟ ᱟᱥᱱᱟ ᱨᱮᱱ ᱠᱟᱱᱟᱞᱮ, ᱡᱚᱛᱚ ᱜᱮ ᱱᱩᱠᱩ ᱢᱟᱹᱭ ᱛᱮᱠᱚ, ᱟᱭᱳ ᱛᱮᱠᱚ, ᱫᱤᱫᱤ ᱛᱮᱠᱚ, ᱵᱟᱵᱟ ᱠᱚ, ᱱᱩᱠᱩ ᱵᱟᱹᱵᱩ ᱠᱚ, ᱡᱚᱛᱚ ᱜᱮ ᱟᱞᱮ ᱫᱚ ᱫᱟᱢᱯᱟᱲᱟ ᱟᱥᱲᱟ ᱨᱮᱱ ᱜᱮ, ᱟᱹᱰᱤ ᱞᱮ ᱥᱟᱸᱜᱮᱭᱟ᱾ ᱟᱪᱪᱷᱟ, ᱟᱪᱪᱷᱟ᱾ ᱚ, ᱟᱨ ᱢᱟᱨᱟᱝ ᱟᱹᱛᱩ ᱠᱟᱱ ᱛᱟᱞᱮᱭᱟ ᱟᱹᱛᱩ ᱦᱚᱸ᱾ ᱟᱹᱰᱤ ᱢᱟᱨᱟᱝ ᱵᱟᱝ? ᱦᱳᱭ᱾ ᱛᱤᱱᱟᱹᱜ ᱜᱷᱚᱨ ᱜᱟᱱ ᱢᱮᱱᱟᱜᱼᱟ? ᱢᱚᱴᱟᱢᱩᱴᱤ 200 ᱜᱷᱚᱨ᱾ ᱟᱪᱪᱷᱟ, 200 ᱜᱟᱱ, ᱟᱹᱰᱤ ᱥᱟᱸᱜᱮ ᱢᱮᱱᱟᱜ ᱯᱮᱭᱟ ᱛᱟᱦᱚᱞᱮ᱾ ᱥᱟᱸᱜᱮ, ᱟᱨᱚ ᱠᱤᱪᱷᱩ ᱠᱤᱪᱷᱩ ᱫᱚ ᱱᱟᱜ ᱱᱚᱝᱠᱟ ᱵᱟᱝᱞᱮ ᱦᱮᱡ ᱪᱟᱵᱟ ᱟᱠᱟᱱᱟ, ᱡᱚᱛᱚ ᱫᱚ ᱱᱚᱝᱠᱟ ᱵᱟᱝ ᱦᱳᱭ, ᱚᱲᱟᱜ ᱦᱚᱲ ᱠᱚᱦᱚᱸ ᱟᱨ ᱛᱟᱦᱮᱸ ᱫᱚᱨᱠᱟᱨᱚᱜ ᱠᱟᱱᱟ᱾ ᱛᱟᱦᱮᱸ ᱫᱚᱨᱠᱟᱨᱚᱜ ᱠᱟᱱᱟ, ᱚᱲᱟᱜ ᱨᱮᱦᱚᱸ ᱵᱷᱤᱰᱤ ᱢᱮᱨᱚᱢ ᱠᱚ ᱠᱟᱹᱴᱤᱡ ᱢᱮᱱᱟᱜ ᱠᱚᱣᱟ᱾ ᱢᱮᱱᱟᱜ ᱠᱚᱣᱟ᱾ ᱦᱳᱭ᱾ ᱴᱷᱤᱠ ᱜᱮᱭᱟ, ᱱᱚᱝᱠᱟ ᱜᱮ ᱟᱨᱦᱚᱸ ᱱᱚᱝᱠᱟ ᱜᱮ ᱥᱠᱩᱞ ᱠᱚᱨᱮ ᱢᱟᱪᱮᱫ ᱠᱚ ᱢᱮᱱᱟᱜ ᱠᱚᱣᱟ ᱥᱮ ᱵᱟᱝ, ᱚᱱᱟ ᱠᱚᱦᱚᱸ ᱟᱯᱮ ᱪᱮᱥᱴᱟᱭ ᱯᱮ᱾ ᱚᱱᱟ ᱠᱚᱦᱚᱸ ᱞᱮ ᱪᱮᱥᱴᱟᱭᱟ, ᱚᱱᱟ ᱠᱚᱦᱚᱸ᱾ ᱜᱤᱫᱽᱨᱟᱹ ᱠᱚᱠᱚ ᱯᱟᱲᱦᱟᱣ ᱠᱚᱢᱟ᱾ ᱢᱟᱪᱮᱫ ᱢᱮᱱᱟᱜ ᱠᱚᱜᱮᱭᱟ, ᱢᱮᱱᱟᱜ ᱫᱚ, ᱠᱚᱜᱮᱭᱟ᱾ ᱦᱚᱸ, ᱢᱮᱱᱟᱜ ᱫᱚ᱾ ᱡᱟᱦᱟᱱᱟᱜ ᱟᱱᱟᱴ ᱠᱚ ᱥᱤᱨᱡᱟᱹᱣ ᱞᱮᱱᱠᱷᱟᱱ ᱟᱵᱚᱨᱮᱱ ᱱᱮᱛᱟ ᱢᱮᱱᱟᱜ ᱟᱠᱟᱫ ᱠᱚᱣᱟ, ᱩᱱᱠᱩ ᱠᱚᱴᱷᱮᱱ ᱨᱟᱜ ᱨᱚᱫᱷᱚᱱ ᱟᱵᱚᱱ, ᱦᱚᱸ, ᱵᱟᱝᱟ, ᱤᱱᱟᱹ ᱜᱮᱛᱚ ᱵᱚᱱ ᱫᱟᱲᱮᱭᱟᱜᱼᱟ ᱟᱵᱚ ᱢᱟ᱾ ᱫᱟᱲᱮᱭᱟᱜᱼᱟ, ᱦᱮᱸ ᱪᱮ? ᱦᱳᱭ, ᱦᱳᱭ᱾ ᱟᱨ ᱵᱟᱵᱚ ᱫᱟᱲᱮᱭᱟᱜᱼᱟ᱾ ᱦᱳᱭ, ᱦᱳᱭ᱾ ᱮᱱᱠᱷᱟᱱ ᱱᱚᱝᱠᱟ ᱜᱮ ᱪᱷᱩᱴᱟᱹᱣ ᱠᱚᱜ ᱛᱟᱵᱚᱱ ᱯᱮ᱾ ᱵᱟᱝᱟ, ᱪᱷᱩᱴᱟᱹᱣ ᱫᱚ ᱡᱚᱛᱚ ᱜᱮ ᱯᱟᱲᱟ ᱨᱮᱜᱮ ᱡᱟᱦᱟᱸ ᱛᱤᱱᱟᱹᱜ ᱱᱚᱣᱟ ᱨᱮ ᱴᱟᱠᱟ ᱠᱚ ᱮᱢᱟ ᱯᱮᱭᱟ, ᱚᱱᱟ ᱛᱮᱫᱚ ᱞᱟᱡ ᱫᱟᱠᱟ ᱫᱚ ᱵᱟᱭ ᱪᱟᱞᱟᱜ ᱛᱟᱵᱚᱱᱟ᱾ ᱵᱟᱭ ᱪᱟᱞᱟᱜᱼᱟ᱾ ᱮᱱᱠᱷᱟᱱ ᱱᱚᱣᱟ ᱟᱵᱚ ᱥᱮᱨᱣᱟ ᱵᱟᱧᱪᱟᱣ ᱞᱟᱹᱜᱤᱫ ᱛᱮᱜᱮ ᱱᱚᱣᱟ ᱫᱚᱵᱚᱱ ᱠᱚᱨᱟᱣᱮᱫᱼᱟ᱾ ᱦᱳᱭ, ᱥᱮᱨᱣᱟ ᱵᱟᱧᱪᱟᱣ ᱞᱟᱹᱜᱤᱫ ᱛᱮᱜᱮ ᱤᱱᱟᱹ ᱡᱟᱭᱦᱳᱠ ᱱᱟᱥᱛᱟ ᱯᱟᱹᱱᱤ ᱞᱮᱠᱟ ᱠᱚ ᱮᱢᱟ᱾ ᱧᱮᱞᱚᱜ ᱠᱟᱱᱟ, ᱱᱚᱣᱟ ᱫᱚ ᱟᱵᱚᱣᱟᱜ ᱫᱚ ᱴᱟᱠᱟ ᱯᱩᱭᱥᱟᱹ ᱞᱟᱹᱜᱤᱫ ᱡᱤᱱᱤᱥ ᱫᱚ ᱵᱟᱝ ᱠᱟᱱᱟ᱾ ᱵᱟᱝ ᱠᱟᱱᱟ, ᱦᱳᱭ᱾ ᱥᱮᱨᱣᱟ ᱨᱮᱱᱟᱜ᱾ ᱥᱮᱨᱣᱟ ᱨᱮᱱᱟᱜ ᱠᱟᱱᱟ, ᱱᱚᱣᱟ ᱥᱮᱨᱣᱟ ᱵᱟᱧᱪᱟᱣ ᱨᱮᱭᱟᱜ ᱠᱟᱱᱟ᱾ ᱡᱤᱱᱤᱥ ᱠᱟᱱ ᱛᱟᱵᱚᱱᱟ ᱟᱵᱚᱣᱟᱜ᱾ ᱜᱤᱫᱽᱨᱟᱹ ᱯᱤᱫᱽᱨᱟᱹ ᱠᱚᱠᱚ ᱧᱮᱞᱟ, ᱧᱮᱞᱟ, ᱟᱨ ᱱᱚᱝᱠᱟᱱ ᱡᱤᱱᱤᱥ ᱢᱮᱱᱟᱜᱼᱟ, ᱱᱚᱣᱟ ᱫᱚᱠᱚ ᱨᱩᱭᱟᱠᱚ, ᱱᱚᱝᱠᱟ ᱠᱚ ᱮᱱᱮᱡ ᱟᱠᱚ᱾ ᱦᱳᱭ᱾ ᱟᱵᱚᱣᱟᱜ ᱢᱟ ᱵᱤᱦᱟᱹ ᱵᱟᱯᱞᱟ ᱱᱚᱣᱟ ᱵᱟᱝᱠᱷᱟᱱ ᱫᱚ ᱟᱵᱚᱣᱟᱜ ᱵᱟᱝ ᱜᱟᱱᱚᱜ ᱛᱟᱵᱚᱣᱟ᱾ ᱮᱠᱫᱚᱢ ᱵᱟᱭ ᱜᱟᱱᱚᱜᱼᱟ᱾ ᱟᱨᱚ ᱱᱚᱣᱟ ᱨᱮᱜᱽᱲᱟ ᱦᱚᱸ ᱴᱟᱢᱟᱠ ᱛᱩᱢᱫᱟᱜ ᱦᱚᱸ ᱢᱮᱱᱟᱜᱼᱟ, ᱟᱨᱚ ᱰᱷᱟᱠ ᱦᱚᱸᱞᱮ ᱟᱹᱜᱩ ᱟᱠᱟᱫ ᱜᱮᱭᱟ᱾ ᱟᱪᱪᱷᱟ, ᱟᱪᱪᱷᱟ᱾ ᱟᱹᱰᱤ ᱡᱷᱟᱹᱞ ᱨᱮᱱᱟᱜ᱾ ᱟᱪᱪᱷᱟ, ᱦᱟᱱᱛᱮ ᱨᱮ ᱰᱷᱟᱠ ᱢᱮᱱᱟᱜᱼᱟ᱾ ᱢᱮᱱᱟᱜ ᱛᱟᱞᱮᱭᱟ᱾ ᱟᱪᱪᱷᱟ᱾ ᱦᱚᱸ, ᱚᱱᱟ ᱠᱟᱹᱴᱤᱡ ᱩᱱᱠᱤᱱ ᱰᱷᱟᱠ ᱵᱟᱞᱟ ᱦᱚᱸ ᱠᱟᱹᱴᱤᱡ ᱢᱤᱫ ᱵᱟᱨ ᱠᱟᱛᱷᱟ ᱵᱤᱱ ᱠᱩᱞᱤ ᱩᱛᱟᱹᱨ ᱞᱮᱠᱷᱟᱱ᱾ ᱟᱪᱪᱷᱟ, ᱰᱷᱟᱠ ᱵᱟᱞᱟ᱾ ᱟᱪᱪᱷᱟ, ᱴᱷᱤᱠ᱾ ᱱᱤᱛᱚᱜ ᱠᱟᱹᱴᱤᱡ ᱰᱷᱟᱠ ᱵᱟᱞᱟ ᱦᱟᱱᱛᱮ ᱨᱮ ᱢᱮᱱᱟᱭᱟ᱾ ᱩᱱᱠᱤᱱ ᱰᱷᱟᱠ ᱵᱟᱞᱟ ᱵᱚᱱ ᱠᱩᱞᱤ ᱠᱤᱱᱟ, ᱰᱷᱟᱠ ᱨᱩ ᱨᱮ ᱪᱮᱫ ᱠᱚ ᱟᱱᱟᱴ ᱠᱚ ᱥᱤᱨᱡᱟᱹᱜ ᱠᱟᱱᱟ, ᱚᱱᱟ ᱠᱚᱵᱚᱱ ᱟᱸᱡᱚᱢᱟ᱾ ᱟᱫᱚ ᱰᱷᱟᱠ ᱱᱚᱜᱼᱚᱭ ᱵᱚᱱ ᱧᱮᱞᱮᱜᱼᱟ, ᱱᱚᱣᱟ ᱫᱚ ᱰᱷᱟᱠ ᱠᱚ ᱞᱟᱹᱭᱟ᱾ ᱟᱨ ᱦᱟᱱᱛᱮ ᱨᱮᱵᱚᱱ ᱡᱟᱦᱟᱸ ᱵᱚᱱ ᱨᱮᱜᱽᱲᱟ ᱵᱚᱱ ᱧᱮᱞ ᱠᱮᱜᱼᱟ, ᱚᱱᱟ ᱫᱚ ᱨᱮᱜᱽᱲᱟ ᱱᱟᱦᱟᱜ, ᱟᱨ ᱱᱚᱣᱟ ᱫᱚ ᱰᱷᱟᱠ ᱠᱟᱱᱟ, ᱪᱚᱲᱪᱩᱲᱤ ᱚᱱᱟ ᱫᱚ ᱱᱟᱦᱟᱜ, ᱱᱚᱣᱟ ᱫᱚ ᱰᱷᱟᱠ ᱠᱟᱱᱟ᱾ ᱥᱮᱫᱟᱭ ᱫᱚ ᱱᱚᱣᱟ ᱯᱟᱛᱟ ᱠᱚᱨᱮ, ᱯᱚᱨᱚᱵᱽ ᱠᱚᱨᱮ ᱟᱹᱰᱤ ᱡᱳᱨ ᱠᱚ ᱱᱚᱣᱟ ᱰᱷᱟᱠ ᱠᱚ ᱨᱩᱭ ᱛᱟᱦᱮᱸᱫ, ᱟᱹᱰᱤ ᱨᱟᱹᱥᱠᱟᱹ ᱠᱚ ᱧᱮᱞᱚᱜ ᱛᱟᱦᱮᱸᱫ᱾ ᱢᱮᱱᱠᱷᱟᱱ ᱱᱩᱠᱩ ᱱᱚᱣᱟ ᱟᱥᱱᱟ ᱨᱤᱱ ᱠᱚᱲᱟ ᱠᱚ, ᱟᱥᱱᱟ ᱨᱤᱱ ᱵᱟᱵᱟ ᱠᱚ ᱱᱚᱣᱟ ᱠᱚ ᱵᱟᱧᱪᱟᱣ ᱠᱚ ᱫᱚᱦᱚ ᱟᱠᱟᱫᱼᱟ, ᱱᱚᱣᱟ ᱰᱷᱟᱠ ᱠᱚᱠᱚ ᱠᱤᱨᱤᱧ ᱟᱠᱟᱣᱱᱟ᱾ ᱟᱨ ᱡᱟᱦᱟᱸᱭ ᱠᱤᱨᱤᱧ ᱟᱠᱟᱫ ᱠᱚᱣᱟ, ᱡᱟᱦᱟᱸᱭ ᱢᱟᱪᱮᱫ ᱜᱚᱢᱠᱮ ᱡᱟᱦᱟᱸᱭ, ᱩᱱᱤᱭᱟᱜ ᱧᱩᱛᱩᱢ ᱠᱚ ᱞᱟᱹᱭ ᱠᱮᱜᱼᱟ, ᱩᱱᱤ ᱜᱚᱲᱚ ᱮᱢ ᱟᱠᱟᱫᱼᱟᱭ, ᱟᱹᱰᱤ ᱟᱹᱰᱤ ᱥᱟᱨᱦᱟᱣ ᱩᱱᱤ ᱫᱚ᱾ ᱮᱱᱠᱷᱟᱱ ᱜᱚᱢᱠᱮ, ᱟᱹᱵᱤᱱᱟᱜ ᱧᱩᱛᱩᱢ ᱫᱚ? ᱦᱮᱸ, ᱟᱹᱞᱤᱧᱟᱜ ᱧᱩᱛᱩᱢ? ᱫᱩᱵᱟᱹᱡ ᱢᱩᱨᱢᱩ᱾ ᱦᱮᱸ? ᱫᱩᱵᱟᱹᱡ ᱢᱩᱨᱢᱩ᱾ ᱫᱩᱵᱟᱹᱡ ᱢᱩᱨᱢᱩ᱾ ᱦᱳᱭ᱾ ᱟᱹᱵᱤᱱ ᱫᱚ? ᱢᱮᱜᱷᱨᱟᱭ ᱢᱟᱱᱰᱤ᱾ ᱢᱮᱜᱷᱨᱟᱭ ᱢᱟᱱᱰᱤ᱾ ᱮᱱᱠᱷᱟᱱ ᱱᱚᱜᱼᱚᱭ ᱡᱮ ᱱᱚᱣᱟ ᱰᱷᱟᱠ ᱵᱤᱱ ᱨᱩᱭᱮᱜᱼᱟ, ᱱᱚᱣᱟ ᱰᱷᱟᱠ ᱨᱩ ᱨᱮ ᱛᱤᱱᱟᱹᱜ ᱟᱸᱴ ᱵᱩᱡᱷᱟᱹᱜᱼᱟ? ᱟᱸᱴ ᱫᱚ ᱵᱩᱡᱷᱟᱹᱜ ᱜᱮ, ᱨᱟᱹᱥᱠᱟᱹ ᱠᱟᱱᱟ ᱥᱮ ᱱᱚᱣᱟ ᱫᱚ ᱢᱤᱫᱴᱟᱝ᱾ ᱟᱪᱪᱷᱟ᱾ ᱛᱤᱱᱟᱹᱜ ᱦᱟᱢᱟᱞᱟ ᱱᱚᱣᱟ? ᱱᱚᱣᱟ ᱠᱚᱫᱚ ᱦᱟᱢᱟᱞ ᱦᱚᱸ ᱵᱟᱝᱠᱷᱟᱱ ᱫᱚ ᱵᱟᱝ ᱦᱟᱢᱟᱞᱟ, ᱨᱟᱹᱥᱠᱟᱹ ᱪᱮᱛᱟᱱ ᱨᱮ ᱦᱮᱱᱟᱜ ᱠᱟᱱᱟ᱾ ᱚᱱᱟ ᱱᱩᱱ ᱢᱟᱨᱟᱝ ᱫᱚ ᱪᱮᱫ ᱞᱮᱠᱟ ᱨᱮ ᱜᱚᱜ ᱠᱟᱛᱮ ᱵᱤᱱ ᱨᱩᱭᱟ? ᱜᱚᱜᱟᱞᱤᱧ, ᱨᱩᱭᱟᱞᱤᱧ, ᱜᱚᱴᱟ ᱢᱟᱰᱮ ᱞᱤᱧ ᱟᱹᱪᱩᱨ ᱫᱟᱲᱮᱭᱟᱜᱼᱟ᱾ ᱜᱚᱴᱟ ᱧᱤᱫᱟᱹ ᱡᱩᱫᱤ ᱵᱤᱱ ᱨᱩᱭᱟ, ᱨᱩ ᱫᱟᱲᱮᱭᱟᱜᱼᱟ ᱵᱤᱱ? ᱦᱚᱸ, ᱨᱩ ᱫᱟᱲᱮᱭᱟᱜᱼᱟ ᱞᱤᱧ᱾ ᱱᱚᱣᱟ ᱫᱚ ᱛᱤᱥ ᱠᱷᱚᱱ ᱵᱤᱱ ᱟᱹᱵᱤᱱ ᱫᱚᱵᱤᱱ ᱱᱚᱝᱠᱟ ᱫᱚᱵᱤᱱ ᱪᱮᱫ ᱟᱠᱟᱫᱼᱟ? ᱱᱚᱣᱟ ᱫᱚ ᱡᱚᱠᱷᱚᱱ ᱦᱟᱲᱟᱢ ᱠᱚᱠᱚ ᱛᱟᱦᱮᱸ ᱠᱟᱱᱟ, ᱦᱟᱯᱲᱟᱢ ᱠᱚ, ᱩᱱᱠᱩ ᱜᱮᱛᱚ ᱠᱚ ᱥᱤᱨᱡᱟᱹᱣ ᱟᱠᱟᱫᱼᱟ᱾ ᱚᱠᱟ ᱠᱚ ᱫᱚᱨᱠᱟᱨᱚᱜᱼᱟ, ᱚᱠᱟ ᱚᱠᱛᱚ ᱨᱮ ᱯᱚᱨᱚᱵᱽ ᱢᱤᱫᱴᱟᱝ ᱛᱟᱦᱮᱱᱟ, ᱯᱚᱨᱚᱵᱽ ᱨᱮᱫᱚ ᱰᱷᱟᱠ ᱮ ᱥᱚᱵᱷᱟᱭᱟ, ᱨᱮᱜᱽᱲᱟ ᱫᱚ ᱵᱟᱭ ᱥᱚᱵᱷᱟᱭᱟ᱾ ᱨᱮᱜᱽᱲᱟ ᱫᱚ ᱵᱟᱭ ᱥᱚᱵᱷᱟᱭᱟ᱾ ᱦᱚᱸ, ᱰᱷᱟᱠ ᱮ ᱥᱚᱵᱷᱟᱭᱟ᱾ ᱱᱚᱣᱟ ᱫᱚ ᱰᱷᱟᱠ ᱜᱮ, ᱱᱚᱣᱟ ᱫᱚ ᱥᱯᱮᱥᱟᱞ ᱯᱚᱨᱚᱵᱽ ᱞᱟᱹᱜᱤᱫ? ᱯᱚᱨᱚᱵᱽ ᱞᱟᱜᱟᱱ ᱦᱚᱸ᱾ ᱮᱢᱟᱱ ᱛᱮᱭᱟᱜ ᱠᱚᱨᱮ ᱦᱚᱸ? ᱦᱮᱸ, ᱮᱢᱟᱱ ᱛᱮᱭᱟᱜ ᱦᱚᱸ ᱜᱟᱱᱚᱜᱼᱟ᱾ ᱡᱮᱢᱚᱱ ᱫᱚᱝ ᱠᱚᱨᱮ, ᱞᱟᱜᱽᱬᱮ ᱠᱚᱨᱮ᱾ ᱵᱟᱝᱟ, ᱫᱚᱝ ᱨᱮᱫᱚ ᱥᱚᱵᱷᱟᱭ ᱜᱮᱭᱟ ᱛᱚ, ᱵᱟᱹᱠᱤ ᱫᱚᱝ ᱨᱮᱫᱚ ᱚᱱᱟ ᱫᱚ ᱵᱟᱭ ᱥᱚᱵᱷᱟᱭᱟ ᱱᱚᱣᱟ᱾ ᱫᱚᱝ ᱨᱮᱫᱚ ᱥᱚᱵᱷᱟ ᱫᱚ ᱥᱚᱵᱷᱟ ᱜᱮ, ᱢᱮᱱᱠᱷᱟᱱ ᱡᱟᱦᱟᱸ ᱯᱚᱨᱚᱵᱽ ᱥᱮ ᱯᱟᱛᱟ ᱨᱮ ᱡᱟᱦᱟᱸ ᱞᱮᱠᱟ, ᱚᱱᱠᱟ ᱫᱚ ᱵᱟᱝ᱾ ᱟᱵᱚ ᱥᱮᱸᱫᱽᱨᱟ ᱠᱚᱨᱮ᱾ ᱥᱮᱸᱫᱽᱨᱟ ᱠᱚᱨᱮ ᱟᱹᱰᱤ ᱱᱚᱣᱟ ᱫᱚ ᱥᱚᱵᱷᱟᱭᱟ᱾ ᱴᱷᱤᱠ ᱜᱮᱭᱟ, ᱱᱚᱝᱠᱟ ᱜᱮ ᱟᱨᱦᱚᱸ ᱟᱵᱚᱨᱮᱱ ᱯᱚᱯᱚᱝᱲᱟ ᱡᱟᱦᱟᱸᱭ ᱢᱮᱱᱟᱜ ᱟᱠᱟᱫ ᱠᱚᱣᱟ, ᱩᱱᱠᱩ ᱱᱚᱣᱟ ᱠᱚ ᱵᱟᱲᱟᱭ ᱥᱮᱬᱟ ᱦᱚᱪᱚ ᱠᱚᱯᱮ᱾ ᱦᱳᱭ᱾ ᱜᱤᱫᱽᱨᱟᱹ ᱯᱤᱫᱽᱨᱟᱹ ᱡᱟᱦᱟᱸᱭ ᱢᱮᱱᱟᱜ ᱠᱚᱣᱟ, ᱱᱚᱣᱟ ᱠᱚ ᱥᱮᱬᱟ ᱦᱚᱪᱚ ᱠᱚᱯᱮ᱾ ᱦᱟᱲᱟᱢ ᱠᱟᱛᱮ ᱵᱚᱱ ᱤᱫᱤ ᱨᱩᱣᱟᱹᱲ ᱞᱮᱠᱷᱟᱱ ᱫᱚ ᱵᱟᱭ ᱜᱟᱱᱚᱜᱼᱟ, ᱩᱱᱠᱩ ᱵᱚᱱ ᱥᱟᱵ ᱦᱚᱴᱚ ᱟᱠᱚᱣᱟ, ᱦᱮᱸ ᱪᱮ? ᱟᱵᱚ ᱩᱱᱠᱩ ᱜᱮ ᱟᱯᱱᱟᱨ ᱵᱟᱢ ᱥᱟᱵ ᱟᱠᱚ ᱠᱷᱟᱱ ᱩᱱᱠᱩ ᱪᱤᱠᱟᱹ ᱠᱚ ᱪᱮᱫᱟ? ᱦᱳᱭ, ᱦᱳᱭ᱾ ᱦᱮᱸ ᱥᱮ? ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱱᱚᱝᱠᱟ ᱜᱮ ᱪᱷᱩᱴᱟᱹᱣ ᱠᱚᱜ ᱛᱟᱵᱚᱱ ᱯᱮ᱾ ᱟᱵᱚ ᱥᱟᱱᱟᱢ ᱠᱚ ᱟᱵᱚ ᱵᱚᱞᱛᱮ ᱱᱚᱣᱟ ᱟᱵᱚ ᱥᱟᱱᱛᱟᱲ ᱥᱟᱶᱛᱟ ᱟᱵᱚᱣᱟᱜ ᱨᱟᱭᱨᱤᱛ ᱟᱹᱨᱤᱪᱟᱹᱞᱤ ᱠᱷᱚᱱ